ᱥᱟᱹᱜᱩᱱ ᱡᱚᱦᱟᱨ, ᱤᱧ ᱵᱟᱦᱟᱫᱩᱨ ᱥᱚᱨᱮᱱ᱾ ᱱᱚᱣᱟ ᱡᱩᱢᱤᱫ ᱤᱭᱩᱴᱤᱭᱩᱵᱽ ᱪᱮᱱᱮᱞ ᱨᱮ ᱥᱟᱱᱟᱢ ᱠᱚ ᱟᱛᱟᱝ ᱫᱟᱨᱟᱢ ᱠᱟᱛᱮᱫ, ᱟᱯᱮ ᱠᱚ ᱛᱟᱞᱟᱨᱮ ᱵᱟᱹᱭᱥᱟᱹᱠᱷ ᱠᱩᱱᱟᱹᱢᱤ ᱫᱚᱥᱟᱨ ᱰᱤᱜᱽᱨᱤᱯᱟᱹᱦᱤ ᱟᱹᱛᱩ ᱚᱞ ᱤᱛᱩᱱ ᱟᱥᱲᱟ ᱨᱮ ᱡᱚᱥ ᱚᱞᱪᱤᱠᱤ 2025 ᱨᱮᱱᱟᱝ ᱜᱟᱞᱚᱪ ᱟᱠᱷᱲᱟ ᱨᱮ ᱜᱚᱢᱠᱮ ᱫᱟᱹᱠᱷᱤᱱ ᱟᱨ ᱜᱚᱢᱠᱮ ᱵᱤᱥᱮᱥᱚᱨ ᱴᱩᱰᱩ ᱛᱟᱹᱠᱤᱱᱟᱜ ᱜᱟᱞᱚᱪ ᱪᱮᱛᱟᱱ ᱟᱵᱚ ᱥᱟᱶᱛᱟ ᱨᱤᱱ ᱜᱟᱹᱠᱷᱩᱲ ᱜᱚᱢᱠᱮ ᱠᱚ ᱩᱭᱦᱟᱹᱨ ᱵᱷᱟᱵᱽᱱᱟ ᱞᱟᱹᱜᱤᱫ ᱤᱧᱟᱹᱜ ᱠᱟᱛᱷᱟ ᱩᱭᱦᱟᱹᱨ ᱟᱨᱫᱟᱥ ᱦᱤᱥᱟᱹᱵ ᱛᱮ ᱥᱟᱶᱛᱟ ᱨᱮ ᱡᱩᱢᱤᱫᱚᱜ ᱟᱨ ᱞᱟᱦᱟᱱᱛᱤ ᱨᱮᱱᱟᱜ ᱠᱟᱛᱷᱟ ᱵᱷᱟᱹᱵᱤ ᱠᱟᱛᱮ ᱫᱤᱥᱚᱢ ᱦᱚᱲ ᱠᱚ ᱱᱚᱣᱟ ᱵᱷᱤᱰᱤᱭᱳ ᱯᱮ ᱧᱮᱞᱟ ᱟᱨ ᱥᱟᱶᱛᱟ ᱞᱟᱦᱟᱱᱛᱤ ᱠᱟᱹᱢᱤ ᱨᱮ ᱤᱧ ᱥᱟᱶ ᱥᱟᱹᱜᱟᱹᱭ ᱯᱮ ᱛᱚᱞᱟ ᱢᱮᱱᱛᱮ ᱟᱸᱥᱤᱧ ᱫᱚᱦᱚ ᱠᱮᱜᱼᱟ᱾ ᱢᱟ ᱛᱚᱵᱮ ᱚᱸᱰᱮᱱᱟᱜ ᱠᱤᱪᱷᱤ ᱵᱷᱤᱰᱤᱭᱳ ᱠᱞᱤᱯ ᱪᱮᱛᱟᱱ ᱛᱮ ᱤᱧᱟᱹᱜ ᱠᱟᱛᱷᱟ ᱵᱚᱱ ᱟᱸᱡᱚᱢᱟ᱾ ᱟᱢ ᱨᱚᱲ ᱫᱚ ᱱᱤᱫᱚᱱ ᱨᱮᱦᱚᱸ ᱚᱱᱟ ᱛᱮᱜᱮ ᱢᱟᱨᱟᱝ᱾ ᱡᱟᱱᱟᱢ ᱨᱚᱲ ᱫᱚ ᱱᱤᱫᱚᱱ ᱨᱮᱦᱚᱸ ᱚᱱᱟ ᱛᱮᱜᱮ ᱢᱟᱨᱟᱝ᱾ ᱨᱟᱡᱽᱱᱤᱛᱤ ᱛᱮ ᱟᱯᱟᱫ ᱟᱠᱟᱱᱟ ᱟᱵᱚ ᱡᱚᱛᱚ ᱦᱚᱲ᱾ ᱚᱞᱪᱤᱠᱤ ᱜᱮ ᱧᱟᱯᱟᱢ ᱵᱚᱱᱟᱭ ᱟᱯᱟᱫ ᱟᱠᱟᱱᱟ ᱦᱚᱲ᱾ ᱨᱟᱡᱽᱱᱤᱛᱤ ᱛᱮ ᱟᱯᱟᱫ ᱟᱠᱟᱱᱟ ᱟᱵᱚ ᱡᱚᱛᱚ ᱦᱚᱲ᱾ ᱚᱞᱪᱤᱠᱤ ᱜᱮ ᱧᱟᱯᱟᱢ ᱵᱚᱱᱟᱭ ᱟᱯᱟᱫ ᱟᱠᱟᱱᱟ ᱦᱚᱲ᱾ ᱟᱫᱚ ᱡᱟᱭᱦᱳᱠ, ᱱᱚᱰᱮ ᱜᱮ ᱦᱟᱸᱜ ᱨᱟᱥᱤᱧ ᱮᱫᱟ᱾ ᱢᱟᱱᱮ ᱟᱵᱚ ᱡᱚᱛᱚ ᱵᱚᱱ ᱟᱯᱟᱫ ᱪᱟᱵᱟ ᱟᱠᱟᱱᱟ᱾ ᱤᱠᱷᱟᱹᱱ ᱚᱞᱪᱤᱠᱤ ᱠᱟᱛᱷᱟ, ᱚᱞᱚᱜ ᱯᱟᱲᱦᱟᱣ ᱠᱟᱛᱷᱟ, ᱡᱟᱹᱛᱤ ᱥᱟᱶᱛᱟ ᱠᱟᱛᱷᱟ, ᱥᱩᱥᱟᱹᱨ ᱠᱟᱛᱷᱟ ᱵᱚᱱ ᱨᱟᱠᱟᱵ ᱠᱮᱫ ᱠᱷᱟᱹᱛᱤᱨ ᱛᱮᱦᱮᱧ ᱢᱤᱫᱴᱟᱝ ᱜᱷᱟᱨᱚᱸᱡᱽ ᱨᱮᱱ ᱦᱚᱲ ᱛᱮᱦᱮᱧ ᱵᱚᱱ ᱧᱟᱯᱟᱢ ᱨᱩᱣᱟᱹᱲ ᱠᱟᱱᱟ, ᱡᱟᱦᱟᱸ ᱠᱤ ᱚᱞᱟᱜ ᱫᱟᱲᱮᱛᱮ, ᱪᱤᱠᱤᱭᱟᱜ ᱫᱟᱲᱮᱛᱮ ᱵᱷᱟᱨᱚᱛ ᱥᱚᱨᱠᱟᱨ ᱥᱟᱞᱟᱜ ᱵᱚᱱ ᱫᱩᱲᱩᱵ ᱧᱟᱯᱟᱢ ᱫᱟᱲᱮᱭᱟᱜ ᱠᱟᱱᱟ᱾ ᱢᱟᱱᱮ ᱱᱤᱛᱚᱜ ᱫᱚ ᱯᱨᱚᱫᱷᱟᱱ ᱢᱚᱱᱛᱨᱤ ᱥᱟᱞᱟᱜ ᱵᱚᱱ ᱫᱩᱲᱩᱵ ᱟᱠᱟᱱᱟ᱾ ᱱᱤᱛᱚᱜ ᱫᱚ ᱢᱟᱱᱮ ᱚᱠᱟ ᱵᱚᱱ ᱟᱥᱟᱭᱟ ᱚᱱᱟ ᱵᱚᱱ ᱧᱟᱢ ᱫᱟᱲᱮᱭᱟᱜᱼᱟ᱾ ᱟᱫᱚ ᱩᱱᱤ ᱟᱵᱚ ᱵᱤᱥᱚᱭ ᱨᱮ ᱵᱟᱲᱟᱭ ᱠᱟᱜ ᱫᱚᱨᱠᱟᱨ᱾ ᱤᱧ ᱚᱠᱟ ᱞᱮᱠᱟᱱ ᱚᱠᱟ ᱱᱤᱛᱚᱜ ᱫᱚ ᱟᱫᱚ ᱟᱡ ᱦᱚᱸ ᱴᱷᱤᱠᱟᱹ ᱠᱟᱵᱚᱱᱟ ᱡᱮ ᱵᱟᱝᱟ ᱚᱢᱩᱠ ᱡᱟᱭᱜᱟ ᱨᱤᱧ ᱪᱟᱞᱟᱜᱼᱟ, ᱱᱩᱠᱩ ᱫᱚ ᱱᱚᱣᱟ ᱦᱚᱲ ᱱᱚᱣᱟ ᱠᱚ ᱠᱷᱚᱡᱚᱜ ᱠᱟᱱᱟ ᱢᱮᱱᱛᱮ᱾ ᱡᱟᱭᱦᱳᱠ᱾ ᱫᱟᱹᱠᱷᱤᱱ ᱜᱚᱢᱠᱮ, ᱟᱹᱞᱤᱧ ᱟᱨ ᱡᱩᱢᱤᱫ ᱥᱮᱫ ᱠᱷᱚᱱ ᱥᱟᱭ ᱥᱟᱭ ᱥᱟᱨᱦᱟᱣ ᱡᱮ ᱟᱹᱵᱤᱱ ᱡᱚᱥ ᱚᱞᱪᱤᱠᱤ ᱠᱟᱹᱢᱤ ᱨᱮ ᱞᱮᱛᱟᱲ ᱪᱷᱩᱴᱟᱹᱣ ᱢᱮᱱᱟᱜ ᱵᱤᱱᱟ᱾ ᱟᱨ ᱥᱟᱶᱛᱟ ᱨᱮ ᱡᱩᱢᱤᱫᱚᱜ ᱞᱟᱹᱜᱤᱫ ᱩᱭᱦᱟᱹᱨ ᱟᱨ ᱠᱩᱠᱢᱩ ᱦᱚᱸ ᱟᱹᱰᱤ ᱢᱟᱹᱱᱟᱜ ᱠᱟᱱᱟ᱾ ᱥᱟᱶᱛᱟ ᱨᱮ ᱟᱵᱚᱣᱟᱜ ᱡᱩᱢᱤᱫ ᱚᱞᱪᱤᱠᱤ ᱛᱟᱞᱟᱛᱮ ᱦᱤᱡᱩᱜ ᱜᱮᱭᱟ ᱢᱮᱱᱛᱮ ᱜᱩᱨᱩ ᱜᱚᱢᱠᱮ ᱛᱤᱠᱤᱱᱟᱜ ᱠᱩᱠᱢᱩ ᱨᱮ ᱟᱹᱞᱤᱧᱟᱜ ᱦᱚᱸ ᱯᱟᱹᱛᱭᱟᱹᱣ ᱢᱮᱱᱟᱜ ᱜᱮᱭᱟ᱾ ᱟᱨ ᱱᱚᱣᱟ ᱡᱩᱢᱤᱫᱚᱜ ᱠᱟᱹᱢᱤ ᱨᱮ ᱨᱟᱡᱽᱟᱹᱨᱤ ᱯᱟᱹᱴᱤ ᱟᱹᱭᱩᱨᱤᱭᱟᱹ ᱠᱚ ᱛᱩᱞᱩᱡ ᱛᱮᱫᱚ ᱵᱟᱭ ᱦᱩᱭ ᱠᱮ ᱞᱮᱠᱟ ᱵᱩᱡᱷᱟᱹᱣᱚᱜ ᱠᱟᱱᱟ᱾ ᱪᱮᱠᱟᱛᱮ ᱵᱮᱛᱠᱩᱸᱫᱽᱨᱤ ᱰᱟᱹᱦᱤ ᱨᱮᱱᱟᱝ ᱜᱟᱞᱚᱪ ᱟᱠᱷᱲᱟ ᱨᱮ ᱨᱟᱡᱽᱟᱹᱨᱤ ᱯᱟᱹᱴᱤ ᱨᱤᱱ ᱟᱹᱭᱩᱨᱤᱭᱟᱹ ᱠᱚᱜᱮ ᱢᱟᱨᱟᱝ ᱯᱮᱲᱟ ᱞᱮᱠᱟᱛᱮ ᱠᱚ ᱛᱟᱦᱮᱸ ᱠᱟᱱᱟ᱾ ᱟᱨ ᱚᱸᱰᱮ ᱴᱷᱟᱹᱣᱠᱟᱹ ᱞᱮᱱ ᱠᱟᱛᱷᱟ ᱠᱚᱦᱚᱸ ᱱᱤᱛᱚᱜ ᱥᱟᱶᱛᱟ ᱨᱮ ᱢᱟᱱᱟᱣ ᱵᱟᱛᱟᱣ ᱦᱚᱸ ᱵᱟᱭ ᱦᱩᱭᱩᱜ ᱠᱟᱱᱟ᱾ ᱜᱚᱢᱠᱮ, ᱟᱨ ᱢᱤᱫ ᱠᱟᱛᱷᱟ, ᱵᱷᱟᱨᱚᱛ ᱥᱚᱨᱠᱟᱨ ᱜᱮ ᱡᱩᱫᱤ ᱟᱵᱚ ᱥᱩᱨ ᱛᱮ ᱥᱮᱴᱮᱨ ᱞᱮᱱᱟ, ᱮᱱᱠᱷᱟᱱ ᱱᱤᱛᱚᱜ ᱟᱵᱚᱣᱟᱜ ᱥᱟᱨᱱᱟ ᱫᱷᱚᱨᱚᱢ ᱠᱳᱰ ᱢᱟᱱᱚᱛ ᱟᱨ ᱜᱩᱨᱩ ᱜᱚᱢᱠᱮ ᱧᱩᱛᱩᱢ ᱛᱮ CBSE board school ᱨᱮ ᱥᱟᱱᱛᱟᱲᱤ ᱯᱟᱹᱨᱥᱤ ᱚᱞᱪᱤᱠᱤ ᱛᱩᱞᱩᱡ ᱵᱷᱚᱸᱡᱽ ᱫᱤᱥᱚᱢ ᱨᱮ ᱢᱤᱫ ᱨᱮᱥᱤᱰᱮᱱᱥᱤᱭᱟᱞ ᱥᱠᱩᱞ ᱞᱮᱠᱟᱱᱟᱜ ᱦᱚᱸ ᱵᱷᱟᱨᱚᱛ ᱥᱚᱨᱠᱟᱨ ᱴᱷᱮᱱ ᱠᱟᱛᱷᱟ ᱫᱚᱦᱚ ᱞᱮᱠᱷᱟᱱ ᱟᱹᱰᱤ ᱜᱮ ᱱᱟᱯᱟᱭ ᱠᱚᱜᱼᱟ ᱯᱟᱞᱮᱱ᱾ ᱱᱚᱜᱼᱚᱭ ᱫᱷᱚᱨᱚ ᱟᱵᱚ ᱛᱮᱦᱮᱧ ᱜᱩᱨᱩ ᱜᱚᱢᱠᱮ ᱤᱫᱤ ᱠᱟᱛᱮ ᱟᱵᱚ ᱠᱮᱵᱚᱞ ᱵᱷᱚᱸᱡᱽ ᱫᱤᱥᱚᱢ ᱵᱟᱝᱟ, ᱢᱚᱴᱟᱢᱩᱴᱤ ᱞᱟᱹᱭ ᱞᱮᱠᱷᱟᱱ ᱵᱷᱟᱨᱚᱛ ᱫᱤᱥᱚᱢ ᱦᱚᱸ ᱵᱟᱝᱟ, ᱯᱩᱨᱟᱹ ᱵᱷᱟᱨᱚᱛ ᱵᱟᱦᱨᱮ ᱦᱚᱸ ᱟᱵᱚ ᱜᱩᱨᱩ ᱜᱚᱢᱠᱮ ᱤᱫᱤ ᱠᱟᱛᱮ ᱟᱹᱰᱤ ᱟᱵᱚ ᱵᱚᱱ ᱜᱚᱨᱵᱚᱭᱮᱜᱼᱟ, ᱟᱵᱚ ᱵᱚᱱ ᱞᱟᱹᱭ ᱫᱟᱲᱮᱭᱟᱜ ᱠᱟᱱᱟ᱾ ᱜᱩᱨᱩ ᱚᱨᱛᱷᱚ ᱪᱮᱫ? ᱡᱩᱫᱤ ᱟᱵᱚ ᱵᱚᱱ ᱵᱟᱠᱷᱭᱟ ᱵᱚᱱ, ᱜᱩᱨᱩ ᱚᱨᱛᱷᱚ ᱦᱩᱭᱩᱜ ᱠᱟᱱᱟ ᱧᱩᱛᱟᱹᱛ ᱠᱷᱚᱱ ᱚᱠᱚᱭ ᱢᱟᱨᱥᱟᱞ ᱰᱟᱦᱟᱨᱮ ᱫᱮᱠᱷᱟᱣ ᱵᱚᱱᱟ, ᱩᱱᱤ ᱜᱮ ᱜᱩᱨᱩ ᱵᱚᱱ ᱢᱮᱛᱟᱭᱟ᱾ ᱦᱤᱥᱟᱹᱵ ᱛᱮ ᱟᱵᱚ ᱯᱚᱱᱰᱤᱛ ᱨᱚᱜᱷᱩᱱᱟᱛᱷ ᱢᱩᱨᱢᱩ, ᱱᱩᱭ ᱫᱚ ᱦᱩᱭᱩᱜ ᱠᱟᱱ ᱛᱟᱵᱚᱱᱟ ᱚᱞ ᱜᱩᱨᱩ, ᱡᱷᱚᱛᱚ ᱦᱚᱲ ᱵᱚᱱ ᱵᱟᱲᱟᱭ ᱟᱠᱟᱫ ᱠᱚᱣᱟ᱾ ᱚᱞ ᱜᱩᱨᱩ ᱪᱮᱫ ᱞᱟᱹᱜᱤᱫ? ᱡᱮᱦᱮᱛᱩ ᱩᱱᱤ ᱟᱵᱚᱣᱟᱜ ᱚᱱᱟ ᱞᱤᱯᱤ ᱩᱰᱩᱠ ᱠᱮᱜᱼᱟᱭ, ᱟᱨ ᱚᱱᱟ ᱤᱫᱤ ᱠᱟᱛᱮ ᱟᱵᱚ ᱛᱮᱦᱮᱧ ᱱᱚᱜᱼᱚᱭ ᱡᱮᱛᱮᱭᱟᱜ ᱠᱟᱛᱷᱟ ᱵᱚᱱ ᱠᱚᱨᱟᱣ ᱫᱟᱲᱮᱭᱟᱜ ᱠᱟᱱᱟ᱾ ᱟᱵᱚ ᱫᱚ ᱪᱮᱫ, ᱯᱟᱹᱦᱤᱞ ᱫᱚ ᱨᱚᱲ ᱜᱮ ᱛᱟᱦᱮᱸ ᱠᱟᱱᱟ, ᱠᱮᱵᱚᱞ ᱨᱚᱲ ᱛᱟᱦᱮᱸ ᱠᱟᱱᱟ᱾ ᱠᱤᱱᱛᱩ ᱱᱚᱝᱠᱟ ᱚᱞ ᱫᱟᱲᱮᱭᱟᱜᱼᱟ ᱵᱚᱱ, ᱱᱤᱭᱟᱹ ᱫᱚ ᱵᱟᱝ ᱛᱟᱦᱮᱸ ᱠᱟᱱᱟ᱾ ᱱᱚᱣᱟ ᱦᱚᱞᱟ ᱢᱟᱦᱫᱮᱨᱟᱜ ᱠᱟᱛᱷᱟ ᱢᱤᱫᱴᱮᱱ ᱮᱠᱡᱟᱢᱯᱮᱞ ᱤᱧ ᱮᱢᱟ᱾ ᱜᱩᱨᱩ ᱜᱚᱢᱠᱮ ᱛᱤᱠᱤᱱᱟᱜ ᱡᱟᱱᱟᱢ ᱟᱹᱛᱩ ᱚᱠᱟᱨᱮ ᱦᱩᱭᱩᱜ ᱠᱟᱱᱟ? ᱰᱟᱸᱰᱵᱳᱥ᱾ ᱰᱟᱸᱰᱵᱳᱥ ᱠᱷᱚᱱ ᱜᱮ ᱟᱵᱚ ᱫᱚ ᱡᱩᱫᱤ ᱵᱚᱱ ᱞᱟᱹᱭᱟ, ᱢᱩᱞ ᱫᱚ ᱦᱩᱭᱩᱜ ᱠᱟᱱᱟ ᱰᱟᱸᱰᱵᱳᱥ᱾ ᱚᱸᱰᱮ ᱠᱷᱚᱱ ᱜᱮ ᱜᱩᱨᱩ ᱜᱚᱢᱠᱮ ᱛᱤᱠᱤᱱᱟᱜ ᱫᱚ ᱦᱩᱱᱟᱹᱝ ᱯᱩᱨᱟᱹ ᱯᱨᱚᱪᱟᱨ ᱯᱨᱚᱥᱟᱨ ᱮᱛᱚᱦᱚᱵ ᱠᱟᱛᱮ, ᱰᱮᱵᱷᱞᱚᱯᱢᱮᱱᱴ ᱠᱟᱛᱮ, ᱯᱷᱮᱨ ᱥᱟᱨᱟ ᱵᱷᱟᱨᱚᱛ ᱵᱚᱨᱥᱚ ᱦᱩᱭᱮᱱ, ᱵᱷᱟᱨᱚᱛ ᱵᱟᱦᱨᱮ ᱦᱩᱭᱮᱱ᱾ ᱫᱤᱯᱚ ᱛᱚᱲᱚᱱᱫᱷᱟᱨ᱾ ᱪᱮᱫ ᱫᱤᱯᱚ ᱛᱚᱲᱚᱱᱫᱷᱟᱨ? ᱯᱚᱱᱰᱤᱛ ᱨᱚᱜᱷᱩᱱᱟᱛᱷ ᱢᱩᱨᱢᱩ ᱚᱠᱟᱨᱮ ᱡᱟᱱᱟᱢ ᱞᱮᱱᱟᱭ, ᱡᱟᱱᱟᱢ ᱟᱹᱛᱩ ᱛᱟᱭ, ᱱᱤᱛ ᱫᱷᱟᱹᱵᱤᱡ ᱦᱚᱸ ᱚᱱᱟ ᱫᱚ ᱠᱚᱝᱠᱨᱤᱴ ᱦᱚᱨ ᱦᱚᱸ ᱵᱟᱝ ᱦᱩᱭ ᱠᱟᱱ ᱛᱟᱭᱟ ᱟᱹᱛᱩ᱾ ᱩᱱ ᱦᱤᱞᱳᱜ ᱤᱧ ᱪᱟᱞᱟᱣ ᱮᱱᱟ, ᱚᱱᱟ ᱢᱤᱫᱴᱟᱝ ᱫᱟᱨᱮ ᱢᱮᱱᱟᱜ ᱛᱟᱠᱚᱣᱟ, ᱚᱱᱟ ᱫᱟᱨᱮ ᱞᱟᱛᱟᱨ ᱨᱮ ᱯᱷᱳᱴᱳ ᱠᱚ ᱫᱚᱦᱚ ᱟᱠᱟᱫᱟ᱾ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱠᱩ ᱱᱮᱭᱠᱤ ᱛᱩᱢᱮ ᱜᱚᱨᱵᱚ ᱠᱚᱨᱩᱪ, ᱚᱱᱟ ᱟᱡᱟᱜ ᱟᱹᱛᱩ ᱨᱮᱫᱚ ᱪᱮᱫ ᱦᱚᱸ ᱵᱟᱹᱱᱩᱜ᱾ ᱮᱢᱯᱤ ᱦᱤᱥᱟᱹᱵ ᱛᱮ ᱟᱞᱮ ᱢᱤᱫᱴᱟᱝ ᱟᱫᱚᱨᱥᱚ ᱜᱨᱟᱢ, ᱟᱯᱮ ᱯᱟᱨᱞᱟᱢᱮᱱᱴ ᱠᱷᱮᱛᱨᱚ ᱵᱷᱤᱛᱨᱤ ᱨᱮ ᱚᱠᱟ ᱢᱤᱫᱴᱟᱝ ᱟᱹᱛᱩ ᱟᱯᱮ ᱯᱟᱨᱞᱟᱢᱮᱱᱴ ᱠᱷᱮᱛᱨᱚ ᱨᱮ, ᱚᱱᱟ ᱦᱩᱭᱩᱜ ᱠᱟᱱᱟ ᱥᱟᱝᱥᱚᱫ ᱟᱫᱚᱨᱥᱚ ᱜᱨᱟᱢ ᱢᱮᱱᱛᱮ ᱠᱚ ᱢᱮᱛᱟᱜ ᱠᱟᱱᱟ᱾ ᱤᱧ ᱢᱮᱱ ᱠᱮᱜᱼᱟᱹᱧ ᱰᱟᱸᱰᱵᱩᱥ ᱤᱧ ᱦᱟᱛᱟᱣᱟ ᱤᱧ ᱮᱰᱚᱯᱴ᱾ ᱪᱮᱫ ᱞᱟᱹᱜᱤᱫ ᱤᱧ ᱮᱰᱚᱯᱴᱟ? ᱚᱠᱚᱭ ᱤᱫᱤ ᱠᱟᱛᱮ ᱤᱧ ᱛᱮᱦᱮᱧ ᱱᱤᱱᱟᱹᱝ ᱫᱷᱟᱹᱵᱤᱡ ᱤᱧ ᱥᱮᱴᱮᱨ ᱟᱠᱟᱱᱟ? ᱤᱧ ᱥᱟᱱᱛᱟᱲ ᱟᱹᱫᱤᱵᱟᱹᱥᱤ ᱥᱮ? ᱤᱧ ᱜᱚᱨᱵᱚᱭᱟᱹᱧ ᱛᱚ? ᱤᱧᱤᱡ ᱜᱩᱨᱩ ᱩᱱᱤ ᱛᱮ, ᱩᱱᱤ ᱤᱫᱤ ᱠᱟᱛᱮ ᱡᱩᱫᱤ ᱤᱧ ᱱᱩᱱᱟᱹᱝ ᱫᱷᱟᱹᱵᱤᱡ ᱤᱧ ᱨᱚᱲ ᱫᱟᱲᱮᱭᱟᱜ ᱠᱟᱹᱱᱟᱹᱧ, ᱩᱱᱤᱭᱟᱜ ᱟᱹᱛᱩ ᱜᱮ ᱚᱸᱰᱮᱧ ᱤᱧ ᱥᱟᱝᱥᱚᱫ ᱟᱫᱚᱨᱥ ᱜᱨᱟᱢ ᱢᱮᱱᱛᱮᱧ ᱦᱟᱛᱟᱣᱟ᱾ ᱟᱨ ᱚᱸᱰᱮ ᱡᱮᱛᱮᱭᱟᱜ ᱰᱮᱵᱷᱞᱚᱯ ᱢᱟᱲᱟᱝ ᱤᱧ ᱠᱚᱨᱟᱣᱟ᱾ ᱟᱨ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱤᱧ ᱡᱚᱠᱷᱚᱱ ᱯᱨᱚᱫᱷᱟᱱ ᱢᱚᱱᱛᱨᱤ ᱠᱩᱞᱤᱭᱤᱧᱟ, ᱤᱧ ᱢᱮᱱᱟ ᱤᱧᱟᱹᱜ ᱜᱩᱨᱩᱣᱟᱜ ᱟᱹᱛᱩ ᱤᱧ ᱯᱨᱚᱫᱷᱟᱱ ᱢᱚᱱᱛᱨᱤ ᱥᱟᱝᱥᱚᱫ ᱟᱫᱚᱨᱥ ᱜᱨᱟᱢ ᱢᱮᱱᱛᱮᱧ ᱦᱟᱛᱟᱣ ᱠᱟᱫᱟ᱾ ᱠᱷᱟᱹᱞᱤ ᱤᱱᱟᱹᱝ ᱫᱚ ᱵᱟᱝᱟ, ᱨᱚᱛᱚᱱ ᱴᱟᱴᱟ ᱚᱞᱨᱮᱰᱤ ᱪᱤᱴᱷᱤ ᱦᱩᱭ ᱠᱟᱱᱟ ᱡᱮ ᱟᱢ ᱱᱚᱰᱮ ᱠᱷᱚᱱ ᱡᱮᱛᱮᱭᱟᱜ ᱤᱫᱤ ᱠᱟᱛᱮ ᱴᱟᱴᱟ ᱠᱳᱢᱯᱟᱱᱤ ᱛᱮᱦᱮᱧ ᱥᱟᱨᱟ ᱯᱨᱤᱛᱷᱤᱵᱤ ᱨᱮ ᱱᱩᱱᱟᱹᱝ ᱢᱟᱨᱟᱝ ᱟᱠᱟᱱ, ᱟᱢ ᱯᱚᱱᱰᱤᱛ ᱨᱚᱜᱷᱩᱱᱟᱛᱷ ᱢᱩᱨᱢᱩᱣᱟᱜ ᱟᱹᱛᱩ, ᱥᱚᱢᱟᱡᱽ ᱵᱤᱴᱟᱹ ᱮᱢᱟᱱ ᱛᱮᱢᱟᱱ ᱯᱩᱨᱟᱹᱢ ᱰᱮᱵᱷᱞᱚᱯᱟ᱾ ᱤᱧ ᱡᱟᱦᱟᱸ ᱡᱟᱦᱟᱸᱧ ᱢᱮᱱᱟ ᱟᱢ ᱠᱚᱨᱟᱣ᱾ ᱛᱟᱦᱞᱮ ᱚᱱᱮ ᱵᱟᱠᱚ ᱢᱮᱱᱟ, ᱢᱤᱫ ᱥᱟᱭᱤᱰ ᱮᱱᱮᱡ ᱥᱮᱨᱮᱧ ᱨᱟᱹᱥᱠᱟᱹ ᱡᱚᱝ ᱠᱟᱱᱟ ᱠᱚ ᱟᱫᱷᱟᱱ, ᱚᱠᱚᱭ ᱩᱭᱦᱟᱹᱨ ᱫᱟᱲᱮᱭᱟᱜ ᱠᱟᱱᱟ? ᱚᱠᱚᱭ ᱤᱫᱤ ᱠᱟᱛᱮ? ᱠᱤᱱᱛᱩ ᱚᱸᱰᱮ ᱫᱚ ᱵᱤᱦᱟᱨ, ᱵᱮᱝᱜᱚᱞ, ᱡᱷᱟᱲᱠᱷᱚᱸᱰ ᱦᱚᱲ ᱠᱚ ᱦᱤᱡᱩᱜ ᱠᱟᱱᱟ ᱠᱚ, ᱢᱤᱫᱴᱟᱝ ᱨᱮᱥᱴ ᱥᱮᱰ ᱵᱟᱹᱱᱩᱜ ᱟᱹᱱᱤᱡ, ᱧᱩ ᱫᱟᱜ ᱵᱟᱹᱱᱩᱜ ᱟᱹᱱᱤᱡ, ᱫᱩᱲᱩᱵ ᱡᱚᱝ ᱡᱟᱠᱷᱨᱟ ᱵᱟᱹᱱᱩᱜ ᱟᱹᱱᱤᱡ᱾ ᱛᱟᱦᱞᱮ ᱪᱮᱫ ᱟᱫᱚ ᱵᱚᱱ ᱪᱮᱫ ᱠᱮᱫᱟ? ᱪᱮᱫ ᱥᱚᱱᱢᱟᱱ ᱵᱚᱱ ᱫᱚᱦᱚ ᱟᱠᱟᱫᱟ? ᱯᱚᱱᱰᱤᱛ ᱨᱚᱜᱷᱩᱱᱟᱛᱷ ᱢᱩᱨᱢᱩᱣᱟᱜ ᱪᱮᱫ ᱥᱚᱱᱢᱟᱱ ᱵᱚᱱ ᱫᱚᱦᱚ ᱟᱠᱟᱫᱟ? ᱫᱚᱦᱚ ᱠᱟᱜ ᱵᱚᱱ? ᱣᱟᱨᱰ ᱢᱮᱢᱵᱚᱨ ᱠᱷᱚᱱ ᱮᱢᱯᱤ ᱫᱷᱟᱹᱨᱤᱡ ᱵᱷᱚᱸᱡᱽ ᱫᱤᱥᱚᱢ ᱨᱮᱫᱚ ᱮᱠᱷᱮᱱ ᱥᱟᱱᱛᱟᱲ᱾ ᱥᱟᱱᱛᱟᱲ ᱥᱮ ᱵᱟᱝ? ᱛᱟᱦᱞᱮ ᱚᱠᱚᱭ ᱤᱫᱤ ᱠᱟᱛᱮ ᱟᱯᱮ ᱜᱚᱨᱵᱚᱭᱟ? 1 ᱞᱟᱠᱷ ᱟᱹᱛᱩ ᱨᱮᱜᱮ ᱢᱤᱫᱴᱮᱱ ᱫᱩᱲᱩᱵ ᱡᱚᱝ ᱡᱟᱭᱜᱟ ᱵᱟᱹᱱᱩᱜᱼᱟ᱾ ᱛᱟᱦᱞᱮ ᱱᱚᱜᱼᱚ ᱱᱚᱝᱠᱟ ᱡᱮ ᱢᱟᱱᱥᱤᱠᱛᱟ ᱟᱵᱚᱣᱟᱜ ᱢᱚᱱᱮᱨᱮ ᱡᱮ ᱢᱮᱱᱟᱜᱼᱟ᱾ ᱱᱚᱣᱟ ᱜᱟᱞᱚᱪ ᱟᱠᱷᱲᱟ ᱨᱮ ᱜᱚᱢᱠᱮ ᱛᱤᱠᱤᱱ ᱢᱤᱫ ᱯᱚᱞᱤᱴᱤᱠᱟᱞ ᱯᱟᱨᱴᱤ ᱨᱤᱱᱤᱡ ᱟᱹᱭᱩᱨᱤᱭᱟᱹ ᱞᱮᱠᱟᱛᱮ ᱟᱹᱰᱤᱜᱟᱱ ᱯᱟᱨᱴᱤ ᱨᱮᱱᱟᱝ ᱠᱟᱛᱷᱟ ᱠᱤᱱ ᱫᱚᱦᱚ ᱠᱮᱫ ᱜᱮᱭᱟ ᱟᱨ ᱮᱴᱟᱜ ᱯᱟᱨᱴᱤ ᱨᱮᱱᱟᱝ ᱠᱟᱛᱷᱟ ᱦᱚᱸᱠᱤᱱ ᱫᱚᱦᱚ ᱠᱮᱫ ᱜᱮᱭᱟ᱾ ᱤᱠᱷᱟᱹᱱ ᱮᱢᱯᱤ ᱵᱮᱱᱟᱣ ᱠᱟᱛᱮ 3 ᱥᱮᱨᱢᱟ ᱛᱟᱭᱚᱢ ᱨᱮᱦᱚᱸ ᱰᱟᱸᱰᱵᱩᱥ ᱟᱹᱛᱩ ᱨᱮᱱᱟᱝ ᱰᱮᱵᱷᱞᱚᱯᱢᱮᱱᱴ ᱞᱟᱹᱜᱤᱫ ᱮᱢᱯᱤ ᱟᱫᱚᱨᱥᱚ ᱜᱨᱟᱢ ᱞᱮᱠᱟᱛᱮ ᱠᱤᱱ ᱦᱟᱛᱟᱣ ᱠᱮᱫ ᱤᱫᱤ ᱠᱟᱛᱮ ᱯᱚᱡᱤᱴᱤᱵᱷ ᱩᱭᱦᱟᱹᱨ ᱠᱟᱛᱮ ᱥᱟᱨᱦᱟᱣ ᱟᱨ ᱱᱚᱣᱟ ᱪᱮᱛᱟᱱ ᱟᱹᱞᱤᱧᱟᱜ ᱩᱭᱦᱟᱹᱨ ᱵᱤᱪᱟᱹᱨ ᱫᱤᱥᱚᱢ ᱦᱚᱲ ᱛᱟᱞᱟ ᱨᱮᱞᱤᱧ ᱫᱚᱦᱚ ᱠᱮᱜᱼᱟ᱾ ᱱᱚᱣᱟ ᱫᱚ ᱢᱤᱫ ᱯᱚᱞᱤᱴᱤᱠᱟᱞ ᱦᱚᱲᱟᱜ ᱯᱚᱞᱤᱴᱤᱠᱟᱞ ᱩᱭᱦᱟᱹᱨ ᱦᱩᱭ ᱠᱚᱜ ᱨᱮᱦᱚᱸ, ᱟᱵᱚ ᱟᱵᱚᱣᱟᱜ ᱩᱛᱱᱟᱹᱣ ᱞᱟᱹᱜᱤᱫ ᱰᱟᱸᱰᱵᱩᱥ ᱢᱚᱰᱮᱞ ᱥᱟᱱᱛᱟᱲ ᱟᱹᱛᱩ ᱞᱮᱠᱟᱛᱮ ᱜᱚᱢᱠᱮ ᱛᱤᱠᱤᱱᱟᱜ ᱟᱫᱚᱨᱥᱚ ᱜᱨᱟᱢ ᱥᱠᱤᱢ ᱨᱮᱵᱚᱱ ᱜᱚᱲᱚ ᱟᱹᱠᱤᱱᱟ᱾ ᱪᱮᱠᱟᱛᱮ ᱜᱩᱨᱩ ᱜᱚᱢᱠᱮ ᱛᱤᱠᱤᱱᱟᱜ ᱡᱟᱱᱟᱢ ᱟᱹᱛᱩ ᱫᱚ ᱟᱹᱠᱤᱱᱟᱜ ᱠᱩᱠᱢᱩ ᱞᱮᱠᱟ ᱛᱮᱜᱮ ᱰᱮᱵᱷᱞᱚᱯ ᱞᱮᱱᱠᱷᱟᱱ ᱟᱹᱠᱤᱱ ᱦᱚᱸ ᱯᱟᱞᱮᱫ ᱥᱚᱨᱚᱜᱽ ᱯᱩᱨᱤ ᱠᱷᱚᱱ ᱛᱷᱩᱢ ᱠᱤᱱ ᱪᱟᱞ ᱟᱵᱚᱱᱟ᱾ ᱟᱨ ᱦᱚᱨ ᱰᱟᱦᱟᱨ, ᱠᱩᱧ ᱰᱟᱹᱰᱤ, ᱢᱩᱴᱷᱟᱹᱱ ᱮᱢᱟᱱ ᱠᱚᱫᱚ ᱥᱚᱨᱠᱟᱨᱟᱜ ᱫᱟᱹᱭᱠᱟᱹ ᱠᱟᱱᱟ᱾ ᱟᱨ ᱜᱩᱨᱩ ᱜᱚᱢᱠᱮ ᱛᱤᱠᱤᱱᱟᱜ ᱠᱩᱠᱢᱩ ᱥᱟᱹᱨᱤ ᱞᱮᱠᱟᱛᱮ ᱥᱟᱱᱛᱟᱲᱤ ᱨᱮᱥᱤᱰᱮᱱᱥᱤᱭᱟᱞ ᱥᱠᱩᱞ, ᱞᱟᱭᱵᱨᱮᱨᱤ, ᱢᱤᱭᱩᱡᱤᱭᱟᱢ, ᱞᱟᱠᱪᱟᱨ ᱮᱠᱟᱰᱮᱢᱤ ᱠᱚ, ᱥᱟᱶᱛᱟ ᱨᱤᱱ ᱢᱟᱹᱡᱷᱤ ᱯᱟᱨᱜᱟᱱᱟ ᱠᱚ ᱡᱩᱢᱤᱫᱚᱜ ᱞᱟᱹᱜᱤᱫ ᱫᱩᱯᱲᱩᱵ ᱪᱮ ᱜᱟᱞᱚᱪ ᱟᱠᱷᱲᱟ ᱞᱮᱠᱟᱱᱟᱜ ᱰᱮᱵᱷᱞᱚᱯᱢᱮᱱᱴ ᱠᱟᱹᱢᱤ ᱠᱚ ᱠᱚᱨᱟᱣ ᱞᱮᱱᱠᱷᱟᱱ ᱜᱩᱨᱩ ᱜᱚᱢᱠᱮ ᱛᱤᱠᱤᱱᱟᱜ ᱢᱟᱹᱱ ᱦᱩᱭᱩᱜ ᱞᱮᱠᱟ ᱵᱩᱡᱷᱟᱹᱣᱚᱜ ᱠᱟᱱᱟ᱾ ᱱᱚᱣᱟ ᱠᱟᱹᱢᱤ ᱨᱮ ᱮᱢᱯᱤ ᱜᱚᱢᱠᱮ ᱛᱤᱠᱤᱱ ᱥᱟᱶᱛᱮ ᱚᱸᱰᱮᱱ ᱠᱚ ᱥᱚᱨᱯᱚᱸᱪ, ᱡᱤᱞᱟ ᱯᱚᱨᱤᱥᱚᱫᱽ ᱢᱮᱢᱵᱚᱨ, MLA ᱠᱚᱣᱟᱜ ᱦᱚᱸ ᱜᱚᱲᱚ ᱵᱚᱱ ᱦᱟᱛᱟᱣᱟ᱾ ᱢᱟ ᱛᱚᱵᱮ, ᱱᱚᱣᱟ ᱠᱚ ᱠᱟᱛᱷᱟ ᱛᱩᱞᱟᱹ ᱯᱟᱹᱭᱞᱟᱹ ᱠᱟᱛᱮᱫ ᱟᱵᱚ ᱥᱟᱶᱛᱟ ᱨᱮᱱᱟᱜ ᱞᱟᱭᱼᱞᱟᱠᱪᱟᱨ ᱟᱹᱨᱤᱪᱟᱹᱞᱤ ᱠᱚ ᱵᱟᱧᱪᱟᱣ ᱫᱚᱦᱚ ᱞᱟᱹᱜᱤᱫ ᱢᱚᱰᱮᱞ ᱥᱟᱱᱛᱟᱲ ᱟᱹᱛᱩ ᱨᱮ ᱞᱟᱹᱠᱛᱤᱭᱟᱱᱟᱜ ᱠᱟᱹᱢᱤ ᱠᱚ ᱵᱮᱱᱟᱣ ᱨᱟᱠᱟᱵ ᱞᱟᱹᱜᱤᱫ ᱰᱟᱸᱰᱵᱩᱥ ᱟᱹᱛᱩ ᱢᱟᱹᱡᱷᱤ ᱢᱚᱬᱮ ᱦᱚᱲ ᱠᱚ ᱟᱨ ᱥᱟᱶᱛᱮ ᱥᱚᱨᱠᱟᱨ ᱵᱚᱱ ᱜᱚᱲᱚᱣᱟᱭᱟ ᱢᱮᱱᱛᱮ ᱟᱨᱫᱟᱥ᱾ ᱟᱨ ᱱᱚᱣᱟ ᱠᱟᱹᱢᱤ ᱨᱮ ᱜᱚᱲᱚ ᱥᱟᱱᱟ ᱠᱚ ᱰᱤᱥᱠᱨᱤᱯᱥᱚᱱ ᱨᱮ ᱟᱹᱞᱤᱧᱟᱜ ᱦᱳᱣᱟᱴᱥᱚᱯ ᱱᱚᱢᱵᱚᱨ ᱮᱢ ᱟᱠᱟᱱᱟ, ᱥᱟᱹᱜᱟᱹᱭ ᱵᱚᱱ ᱫᱚᱦᱚᱭᱟ᱾